ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱢᱟ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱟᱫᱚ ᱛᱮᱦᱮᱧ ᱫᱚ ᱟᱯᱮ ᱠᱚ ᱛᱟᱞᱟᱨᱤᱧ ᱟᱹᱜᱩ ᱟᱠᱟᱫᱮᱭᱟ ᱟᱨᱦᱚᱸ ᱵᱤᱱᱛᱤ ᱜᱩᱨᱩ ᱢᱟᱹᱱ ᱞᱚᱵᱚ ᱢᱩᱨᱢᱩ ᱜᱚᱢᱠᱮ᱾ ᱜᱚᱢᱠᱮ ᱢᱟ ᱡᱚᱦᱟᱨ ᱜᱮ᱾ ᱦᱮᱸ, ᱢᱟ ᱡᱚᱦᱟᱨ, ᱡᱚᱦᱟᱨ, ᱥᱟᱱᱟᱢ ᱠᱚᱜᱮ ᱡᱚᱦᱟᱨ᱾ ᱟᱫᱚ ᱛᱮᱦᱮᱧ ᱫᱚ ᱱᱟᱜ ᱠᱷᱟᱱ ᱞᱟᱝ ᱜᱟᱞᱢᱟᱨᱟᱣᱟ ᱱᱚᱣᱟ ᱜᱤᱨᱟᱹ ᱵᱟᱠᱷᱨᱟ ᱛᱮ ᱱᱟᱦᱟᱜ᱾ ᱦᱮᱸ᱾ ᱱᱚᱰᱮ ᱧᱮᱞ ᱟᱠᱟᱱᱟ, ᱵᱟᱯᱞᱟ ᱨᱮ, ᱵᱷᱟᱸᱰᱟᱱ ᱨᱮ ᱫᱚᱠᱚ ᱜᱤᱨᱟᱹᱭᱟ᱾ ᱜᱤᱨᱟᱹᱭᱟᱠᱚ, ᱦᱳᱭ᱾ ᱦᱮᱸ᱾ ᱟᱫᱚ ᱱᱚᱜᱼᱚᱭ ᱡᱮᱢᱚᱱ ᱵᱟᱦᱟ, ᱥᱚᱨᱦᱟᱭ, ᱱᱚᱜᱼᱚ ᱱᱚᱣᱟ ᱠᱚᱫᱚ ᱵᱟᱠᱚ ᱜᱤᱨᱟᱹᱭᱟ᱾ ᱦᱳᱭ, ᱟᱫᱚ ᱪᱮᱫᱟᱜ ᱵᱟᱠᱚ ᱜᱤᱨᱟᱹᱭᱟ, ᱱᱚᱜᱼᱚ ᱱᱚᱣᱟ ᱵᱟᱠᱷᱨᱟ ᱛᱮᱜᱮ ᱢᱤᱫ ᱵᱟᱨ ᱠᱟᱛᱷᱟ ᱞᱟᱹᱭ ᱛᱟᱵᱚᱱ ᱢᱮ᱾ ᱵᱟᱦ, ᱱᱚᱜᱼᱚᱭ ᱡᱮ ᱛᱮᱦᱮᱧ ᱢᱤᱫᱴᱟᱝ ᱠᱟᱛᱷᱟᱢ ᱫᱤᱥᱟᱹ ᱠᱟᱫᱟ, ᱦᱳᱭ᱾ ᱟᱹᱰᱤ ᱱᱟᱯᱟᱭ, ᱟᱹᱰᱤ ᱢᱚᱡᱽ᱾ ᱟᱫᱚ ᱱᱚᱣᱟ ᱵᱷᱤᱰᱤᱭᱳ ᱵᱮᱱᱟᱣ ᱢᱟᱲᱟᱝ ᱨᱮ ᱫᱤᱥᱚᱢ ᱦᱚᱲ ᱴᱷᱮᱱ ᱱᱚᱣᱟ ᱞᱟᱹᱭ ᱥᱟᱱᱟ ᱠᱟᱱᱟ ᱥᱮ ᱞᱟᱹᱭ ᱫᱚᱨᱠᱟᱨ ᱠᱟᱱᱟ ᱡᱮ ᱛᱮᱦᱮᱧ ᱜᱟᱯᱟ ᱡᱟᱦᱟᱸ ᱞᱮᱠᱟ ᱥᱳᱥᱟᱞ ᱢᱤᱰᱤᱭᱟ ᱨᱮ ᱟᱵᱚᱣᱟᱜ ᱥᱟᱶᱛᱟ ᱨᱮᱱᱟᱜ, ᱫᱷᱚᱨᱚᱢ ᱨᱮᱱᱟᱜ, ᱞᱟᱠᱪᱟᱨ ᱨᱮᱱᱟᱜ, ᱵᱚᱸᱜᱟ ᱵᱩᱨᱩ ᱨᱮᱱᱟᱜ ᱠᱟᱛᱷᱟ ᱪᱟᱨᱪᱟᱜ ᱠᱟᱱᱟ, ᱢᱟᱱᱮ ᱢᱤᱫ ᱥᱮᱫ ᱛᱮ ᱞᱟᱹᱭ ᱠᱷᱟᱱ ᱟᱹᱰᱤ ᱵᱮᱥ, ᱟᱹᱰᱤ ᱱᱟᱯᱟᱭ, ᱡᱟᱦᱟᱱᱟᱜ ᱵᱚᱱ ᱧᱟᱢ ᱮᱫᱟ ᱵᱚᱱ, ᱦᱳᱭ, ᱦᱳᱭ᱾ ᱢᱟᱱᱮ ᱪᱩᱯᱩᱫ ᱛᱤᱨᱮ᱾ ᱪᱩᱯᱩᱫ ᱛᱤᱨᱮ᱾ ᱟᱨ ᱢᱤᱫ ᱥᱮᱫ ᱛᱮ ᱞᱟᱹᱭ ᱞᱮᱠᱷᱟᱱ ᱱᱚᱝᱠᱟ ᱢᱟᱱᱮ ᱛᱟᱨᱟᱞ ᱵᱟᱥᱟᱞ ᱟᱠᱟᱫᱟ ᱵᱚᱱ ᱠᱟᱛᱷᱟ ᱠᱚ᱾ ᱢᱟᱱᱮ ᱢᱤᱫᱴᱟᱝ ᱦᱚᱲᱮ ᱞᱟᱹᱭᱮᱫ ᱠᱷᱟᱱ ᱵᱮᱲᱟ ᱫᱚ ᱯᱩᱨᱩᱵ ᱱᱟᱠᱷᱟ ᱠᱷᱚᱱ ᱨᱟᱠᱟᱵᱟ, ᱟᱨ ᱢᱤᱫᱴᱟᱝ ᱦᱚᱲᱮ ᱞᱟᱹᱭᱫᱟ ᱵᱟᱝᱟ ᱯᱚᱪᱷᱤᱢ ᱱᱟᱠᱷᱟ ᱠᱷᱚᱱ ᱵᱮᱲᱟᱭ ᱨᱟᱠᱟᱵᱟ᱾ ᱱᱩᱱᱟᱹᱜ ᱢᱟᱱᱮ ᱮᱯᱮᱨᱦᱮᱸᱰᱮᱡ ᱨᱟᱯᱟᱪᱟᱜ ᱪᱟᱞᱟᱜ ᱠᱟᱱᱟ᱾ ᱦᱮᱸ᱾ ᱟᱨ ᱮᱜᱮᱨ ᱛᱮ, ᱨᱩᱦᱮᱫ ᱛᱮ, ᱨᱚᱲ ᱢᱟᱸᱜᱟᱞ ᱛᱮ, ᱢᱟᱱᱮ ᱟᱹᱰᱤ ᱵᱟᱝ ᱴᱷᱤᱠ ᱯᱚᱨᱤᱵᱮᱥ ᱧᱮᱞ ᱧᱟᱢᱚᱜ ᱠᱟᱱᱟ᱾ ᱟᱫᱚ ᱚᱱᱠᱟ ᱞᱮᱠᱟ ᱛᱮᱫᱚ ᱞᱟᱹᱞᱟᱹᱭ ᱥᱟᱱᱟ ᱡᱮ ᱟᱫᱚ ᱵᱷᱤᱰᱤᱭᱳ ᱫᱚ ᱵᱟᱝ ᱵᱮᱱᱟᱣ ᱦᱩᱭᱩᱜᱼᱟ᱾ ᱛᱚ ᱢᱮᱱᱠᱷᱟᱱ ᱫᱤᱥᱚᱢ ᱦᱚᱲ ᱠᱚ ᱯᱷᱳᱱ ᱫᱟ, ᱦᱮᱸ᱾ ᱱᱤᱡᱮᱨᱟᱜ ᱢᱚᱪᱟ ᱠᱷᱚᱱ ᱡᱟᱦᱟᱱᱟᱜ ᱟᱸᱡᱚᱢ ᱥᱟᱱᱟᱭᱮᱫ ᱠᱚᱣᱟ᱾ ᱫᱤᱥᱚᱢ ᱦᱚᱲᱟᱜ ᱠᱷᱚᱡᱽ᱾ ᱞᱟᱹᱞᱟᱹᱭ ᱦᱚᱸ ᱥᱟᱱᱟ ᱠᱟᱱᱟ᱾ ᱦᱮᱸ᱾ ᱟᱨ ᱵᱟᱢ ᱞᱟᱹᱭ ᱞᱮᱠᱷᱟᱱ ᱪᱤᱠᱟᱹᱭᱟᱢ? ᱦᱩᱲᱩ ᱡᱩᱫᱤ ᱵᱟᱸᱫᱤ ᱨᱮᱜᱮᱢ ᱫᱚᱦᱚ ᱠᱟᱜᱼᱟ, ᱤᱛᱟᱹ ᱦᱩᱲᱩ, ᱚᱱᱟ ᱫᱚ ᱵᱟᱝ ᱵᱟᱹᱰᱩᱜᱼᱟ᱾ ᱵᱟᱝ ᱵᱟᱹᱰᱩᱜᱼᱟ᱾ ᱛᱟᱦᱞᱮ ᱚᱱᱟ ᱫᱚ ᱮᱨ ᱦᱩᱭᱩᱜᱼᱟ᱾ ᱟᱫᱚ ᱮᱨ ᱞᱮᱠᱷᱟᱱ ᱠᱤᱪᱷᱩ ᱫᱚ ᱫᱟᱨᱮ ᱛᱮ ᱜᱮᱞᱮᱜᱼᱟ, ᱠᱤᱪᱷᱩ ᱫᱚ ᱯᱮᱴᱮᱡᱚᱜᱼᱟ, ᱦᱳᱭ᱾ ᱠᱤᱪᱷᱩ ᱫᱚ ᱵᱷᱩᱥᱠᱟᱹ ᱠᱚ ᱡᱚᱢᱟ, ᱠᱤᱪᱷᱩ ᱫᱚ ᱪᱟᱭᱟ ᱠᱚ ᱡᱚᱢᱟ, ᱚᱱᱠᱟ ᱫᱚ ᱦᱩᱭᱩᱜ ᱜᱮᱭᱟ᱾ ᱦᱩᱭᱩᱜ ᱜᱮᱭᱟ᱾ ᱟᱫᱚ ᱛᱮᱦᱮᱧ ᱡᱟᱦᱟᱸ ᱠᱟᱛᱷᱟᱢ ᱮᱦᱚᱵᱮᱫ ᱛᱟᱞᱟᱝ, ᱟᱹᱰᱤ ᱱᱟᱯᱟᱭ, ᱟᱹᱰᱤ ᱠᱩᱥᱤᱧ ᱵᱩᱡᱷᱟᱹᱣ ᱠᱮᱫᱟ, ᱡᱮᱢᱚᱱ ᱜᱤᱨᱟᱹ᱾ ᱟᱫᱚ ᱛᱟᱦᱞᱮ ᱜᱤᱨᱟᱹ ᱢᱮᱱᱛᱮ ᱪᱮᱫ ᱵᱩᱡᱷᱟᱹᱜᱼᱟ? ᱱᱚᱣᱟ ᱯᱳᱭᱞᱳ ᱵᱟᱲᱟᱭ ᱦᱩᱭ ᱞᱮᱱ ᱜᱮ᱾ ᱟᱪᱪᱷᱟ᱾ ᱟᱨ ᱱᱚᱣᱟ ᱠᱟᱛᱷᱟ ᱢᱟ ᱡᱚᱛᱚ ᱜᱮᱠᱚ ᱵᱟᱰᱟᱭ ᱜᱮᱭᱟ, ᱵᱟᱝ ᱵᱟᱰᱟᱭ ᱠᱟᱛᱷᱟ ᱫᱚ ᱵᱟᱝ ᱠᱟᱱᱟ᱾ ᱟᱫᱚ ᱡᱚᱠᱷᱚᱱ ᱚᱲᱟᱜ ᱠᱚᱵᱚᱱ ᱫᱟᱞᱚᱵᱟ, ᱩᱱ ᱢᱤᱫᱴᱟᱝ ᱠᱚ ᱜᱤᱨᱟᱹᱭᱟᱠᱚ᱾ ᱜᱤᱨᱟᱹᱭᱟᱠᱚ᱾ ᱟᱨ ᱱᱚᱜᱼᱚᱭ ᱡᱮ ᱡᱟᱦᱟᱸ ᱵᱟᱯᱞᱟ, ᱵᱷᱟᱸᱰᱟᱱ, ᱱᱚᱣᱟ ᱨᱮᱦᱚᱸ ᱠᱚ ᱜᱤᱨᱟᱹᱭᱟ᱾ ᱜᱤᱨᱟᱹᱭᱟᱠᱚ᱾ ᱟᱫᱚ ᱜᱤᱨᱟᱹ ᱨᱮᱱᱟᱜ ᱟᱠᱠᱷᱚᱨᱤᱠ ᱚᱨᱛᱷᱚ ᱦᱩᱭᱩᱜ ᱠᱟᱱᱟ ᱜᱟᱹᱴ᱾ ᱟᱪᱪᱷᱟ, ᱜᱟᱹᱴ᱾ ᱥᱩᱛᱟᱹᱢ ᱵᱟ ᱞᱟᱲ ᱵᱟ ᱡᱟᱦᱟᱱᱟᱜ ᱚᱱᱠᱟᱱᱟᱜ ᱜᱟᱹᱴ᱾ ᱟᱫᱚ ᱛᱮᱦᱮᱧ ᱜᱟᱯᱟ ᱦᱚᱸ ᱧᱮᱞ ᱦᱩᱭ ᱠᱟᱱᱟ, ᱡᱟᱦᱟᱸᱭ ᱱᱟᱢᱟᱞ ᱠᱟᱹᱢᱤ ᱠᱚ ᱪᱟᱞᱟᱜ ᱠᱟᱱᱟ ᱦᱩᱲᱩ ᱤᱨᱚᱜ ᱠᱚ, ᱟᱫᱚ ᱟᱹᱰᱤ ᱦᱚᱲᱜᱮ ᱚᱞᱚᱜ ᱯᱟᱲᱦᱟᱣ ᱵᱟᱠᱚ ᱵᱟᱰᱟᱭᱟ ᱮᱠᱷᱚᱱᱳ᱾ ᱟᱫᱚ ᱵᱟᱠᱚ ᱵᱟᱰᱟᱭ ᱠᱷᱟᱱ ᱩᱱᱠᱩ ᱛᱟᱦᱞᱮ ᱯᱩᱭᱥᱟᱹ ᱠᱚ ᱦᱤᱥᱟᱹᱵ ᱮᱫᱟ ᱪᱤᱠᱟᱹᱛᱮ? ᱟᱪᱪᱷᱟ᱾ ᱚᱞ ᱢᱟ ᱵᱟᱭ ᱵᱟᱰᱟᱭᱟ, ᱵᱟᱭ ᱵᱟᱰᱟᱭᱟ᱾ ᱦᱤᱥᱟᱹᱵ ᱦᱚᱸ ᱵᱟᱭ ᱵᱟᱰᱟᱭᱟ᱾ ᱵᱟᱰᱟᱭᱟ ᱦᱟᱸᱜ ᱚᱱᱟ ᱯᱩᱨᱵᱚ ᱢᱮᱫᱽᱱᱤᱯᱩᱨ ᱥᱮᱫ ᱪᱟᱞᱟᱜ ᱠᱷᱟᱱ 300 ᱴᱟᱠᱟ ᱨᱮᱴ ᱠᱚ ᱮᱢᱚᱜᱼᱟ᱾ 300 ᱴᱟᱠᱟ ᱨᱮᱴ᱾ ᱟᱨ ᱡᱚᱢᱟᱜ ᱧᱩᱣᱟᱜ ᱠᱚ ᱮᱢᱚᱜᱼᱟ᱾ ᱦᱳᱭ᱾ ᱛᱟᱦᱞᱮ ᱦᱤᱥᱟᱹᱵᱟᱭ ᱪᱤᱠᱟᱹᱛᱮ? ᱟᱫᱚ ᱩᱱᱠᱩᱣᱟᱜ ᱦᱚᱸ ᱵᱚᱦᱚᱜ ᱨᱮ ᱢᱤᱫᱴᱟᱝ ᱱᱚᱝᱠᱟᱱ ᱵᱩᱫᱽᱫᱷᱤ ᱢᱮᱱᱟᱜᱼᱟ, ᱟᱹᱰᱤ ᱦᱚᱲᱟᱜ ᱟᱹᱰᱤ ᱨᱚᱠᱚᱢᱟᱜ᱾ ᱢᱤᱫ ᱦᱚᱲᱟᱜ ᱤᱧ ᱞᱟᱹᱭᱮᱫ ᱛᱟᱭᱟ, ᱚᱱᱟ ᱯᱟᱹᱨᱞᱟᱹᱠ ᱢᱤᱫᱴᱟᱝ ᱮ ᱡᱚᱜᱟᱲ ᱟᱠᱟᱫᱟ, ᱯᱟᱹᱨᱞᱟᱹᱠ᱾ ᱟᱪᱪᱷᱟ, ᱯᱟᱹᱨᱞᱟᱹᱠ᱾ ᱦᱳᱭ᱾ ᱟᱫᱚ ᱡᱟᱦᱟᱸ ᱦᱤᱞᱳᱜ ᱜᱮ ᱠᱟᱹᱢᱤ ᱪᱟᱞᱟᱜᱼᱟᱭ, ᱤᱱ ᱦᱤᱞᱳᱜ ᱢᱤᱫᱴᱟᱝ ᱜᱟᱹᱴ ᱦᱚᱴᱚ ᱠᱟᱜᱼᱟ᱾ ᱦᱚᱴᱚ ᱠᱟᱜᱼᱟ, ᱟᱪᱪᱷᱟ᱾ ᱛᱟᱦᱞᱮ ᱛᱤᱱ ᱫᱤᱱᱮ ᱠᱟᱹᱢᱤ ᱠᱮᱫᱟ, ᱚᱱᱟ ᱟᱹᱰᱤ ᱩᱥᱟᱹᱨᱟ ᱛᱮᱜᱮ ᱚᱱᱟ ᱫᱚ ᱡᱟᱦᱟᱸᱭ ᱦᱚᱲ ᱜᱮ ᱩᱫᱩᱜ ᱟᱠᱚ ᱠᱷᱟᱱ ᱜᱮ, ᱡᱮ ᱱᱩᱱ ᱫᱤᱱ ᱠᱟᱹᱢᱤ ᱠᱮᱫᱟ᱾ ᱦᱚᱸ᱾ ᱴᱷᱤᱠ ᱱᱚᱜᱼᱚ ᱱᱚᱝᱠᱟᱱ ᱠᱟᱛᱷᱟ ᱠᱷᱚᱱ ᱜᱮ ᱟᱵᱚᱣᱟᱜ ᱡᱟᱦᱟᱸ ᱠᱟᱹᱢᱤ ᱵᱚᱱ ᱥᱟᱵ ᱮᱫᱟ, ᱵᱟᱯᱞᱟ ᱛᱟᱢ, ᱵᱷᱟᱸᱰᱟᱱ ᱛᱟᱢ, ᱠᱟᱨᱟᱢ ᱛᱟᱢ, ᱫᱟᱸᱥᱟᱭ ᱛᱟᱢ, ᱥᱚᱦᱨᱟᱭ ᱛᱟᱢ, ᱟᱫᱚ ᱚᱱᱟ ᱫᱚ ᱥᱮᱫᱟᱭ ᱫᱚᱠᱚ ᱜᱤᱨᱟᱹᱭᱮᱫ ᱛᱟᱦᱮᱸ ᱠᱟᱱᱟ᱾ ᱟᱪᱪᱷᱟ᱾ ᱡᱮᱢᱚᱱ ᱥᱮᱸᱫᱽᱨᱟᱭᱟᱵᱚᱱ ᱜᱤᱨᱟᱹ, ᱜᱤᱨᱟᱹ ᱵᱚᱱ ᱥᱮᱸᱫᱽᱨᱟ, ᱥᱮᱸᱫᱽᱨᱟ ᱵᱤᱨ ᱞᱟᱹᱜᱤᱫ ᱵᱚᱱ ᱜᱤᱨᱟᱹᱭᱟ᱾ ᱥᱮᱸᱫᱽᱨᱟ ᱜᱤᱨᱟᱹ ᱢᱤᱫᱴᱟᱝ ᱢᱮᱱᱟᱜᱼᱟ, ᱵᱟᱯᱞᱟ ᱜᱤᱨᱟᱹ ᱢᱮᱱᱟᱜᱼᱟ, ᱵᱷᱟᱸᱰᱟᱱ ᱜᱤᱨᱟᱹ ᱢᱮᱱᱟᱜᱼᱟ, ᱟᱨ ᱡᱟᱦᱟᱸ ᱫᱤᱥᱚᱢ ᱦᱚᱲ ᱠᱚ ᱡᱟᱣᱨᱟᱜᱼᱟ, ᱥᱟᱨᱡᱚᱢ ᱜᱤᱨᱟᱹ ᱢᱤᱫᱴᱟᱝ ᱥᱟᱨᱡᱚᱢ ᱜᱤᱨᱟᱹ᱾ ᱥᱟᱨᱡᱚᱢ ᱜᱤᱨᱟᱹ᱾ ᱛᱟᱦᱞᱮ ᱢᱟᱲᱟᱝ ᱨᱮ ᱡᱟᱦᱟᱸ ᱛᱤᱥ ᱵᱟᱝ ᱡᱟᱦᱟᱸ ᱛᱤᱥ ᱞᱟᱹᱭ ᱦᱩᱭ ᱟᱠᱟᱱᱟ ᱡᱮ ᱮᱱᱟᱝ ᱦᱤᱞᱳᱜ ᱫᱚ ᱚᱱᱮ ᱚᱱᱟ ᱡᱟᱦᱟᱸ ᱞᱟᱲ ᱛᱮᱠᱚ ᱜᱤᱨᱟᱹᱭᱮᱫ ᱛᱟᱦᱮᱸᱫ, ᱚᱱᱟ ᱫᱚ ᱱᱮᱰᱟ ᱜᱚᱸᱰᱟ ᱫᱤᱱ ᱵᱟᱪᱷᱟᱣ ᱞᱟᱹᱜᱤᱫ ᱛᱮᱜᱮ᱾ ᱟᱪᱪᱷᱟ᱾ ᱛᱟᱹᱨᱤᱠᱷ ᱵᱟᱠᱚ ᱵᱟᱰᱟᱭᱟ᱾ ᱛᱟᱹᱨᱤᱠᱷ ᱵᱟᱠᱚ ᱵᱟᱰᱟᱭᱟ᱾ ᱯᱟᱹᱧᱡᱤ ᱵᱟᱝ ᱛᱟᱦᱮᱸ ᱠᱟᱱᱟ, ᱠᱮᱞᱮᱱᱰᱟᱨ ᱵᱟᱝ ᱛᱟᱦᱮᱸ ᱠᱟᱱᱟ᱾ ᱛᱟᱦᱞᱮ ᱪᱮᱫ ᱞᱮᱠᱟᱛᱮᱢ ᱵᱩᱡᱷᱟᱹᱣᱟ? ᱛᱟᱦᱞᱮ ᱚᱱᱟᱛᱮ ᱛᱤᱱᱟᱹᱜ ᱠᱚ ᱜᱤᱨᱟᱹ ᱟᱠᱟᱫᱟ, 10 ᱜᱚᱴᱟᱝ ᱥᱮ 15 ᱜᱚᱴᱟᱝ ᱥᱮ ᱡᱟᱦᱟᱸ ᱛᱤᱱᱟᱹᱜ ᱜᱮ, ᱛᱤᱱᱟᱹᱜ ᱡᱮᱞᱮᱧᱟ ᱚᱱᱠᱟ ᱠᱚ ᱜᱤᱨᱟᱹ ᱟᱠᱟᱫᱟ᱾ ᱟᱫᱚ ᱫᱤᱱᱟᱹᱢ ᱦᱤᱞᱳᱜ ᱜᱮ ᱥᱤᱸᱜᱟᱹᱲ ᱵᱮᱲᱟ ᱢᱤᱫᱴᱟᱝ ᱜᱤᱨᱟᱹ ᱞᱟᱲᱟᱜᱼᱟ᱾ ᱟᱪᱪᱷᱟ᱾ ᱚᱱᱟ ᱜᱤᱨᱟᱹ ᱛᱤᱱ ᱴᱷᱮᱱ ᱯᱟᱥᱱᱟᱣ ᱟᱠᱟᱱᱟ, ᱜᱚᱴᱟ ᱜᱮ ᱟᱠᱚ ᱛᱮᱜᱮ ᱥᱤᱸᱜᱟᱹᱲ ᱵᱮᱲᱟ ᱠᱷᱟᱱ ᱜᱮ ᱢᱤᱫᱴᱟᱝ ᱠᱚ ᱞᱟᱲᱟᱭᱟ᱾ ᱛᱟᱦᱞᱮ ᱡᱮ ᱦᱤᱞᱳᱜ ᱜᱤᱨᱟᱹ ᱪᱟᱵᱟᱭᱮᱱᱟ, ᱜᱟᱯᱟ ᱫᱚ ᱱᱮᱰᱟ ᱫᱤᱱ ᱥᱮᱴᱮᱨ ᱮᱱᱟ᱾ ᱟᱪᱪᱷᱟ᱾ ᱱᱚᱣᱟ ᱦᱩᱭᱩᱜ ᱠᱟᱱᱟ ᱯᱟᱹᱦᱤᱞ ᱦᱚᱲᱟᱜ ᱟᱹᱠᱤᱞ ᱨᱮᱱᱟᱜ ᱠᱟᱛᱷᱟ᱾ ᱟᱪᱪᱷᱟ᱾ ᱟᱫᱚ ᱚᱱᱠᱟ ᱨᱚᱠᱚᱢ ᱛᱮ ᱛᱮᱦᱮᱧ ᱵᱚᱱ ᱧᱮᱞᱟ ᱡᱮ ᱵᱟᱯᱞᱟ ᱟᱨ ᱵᱷᱟᱸᱰᱟᱱ, ᱵᱷᱟᱸᱰᱟᱱ ᱡᱚᱠᱷᱚᱱ ᱵᱚᱱ ᱫᱤᱱ ᱠᱮᱫᱟ, ᱟᱫᱚ ᱵᱚᱱ ᱜᱤᱨᱟᱹᱭᱮᱫᱟ᱾ ᱵᱟᱯᱞᱟ ᱡᱚᱠᱷᱚᱱ ᱵᱚᱱ ᱫᱤᱱ ᱠᱮᱫᱟ, ᱜᱤᱨᱟᱹᱭ ᱫᱟᱵᱚᱱ᱾ ᱜᱤᱨᱟᱹᱭ ᱫᱟᱵᱚᱱ᱾ ᱪᱮᱫ ᱵᱚᱱ ᱜᱤᱨᱟᱹᱭᱮᱫᱟ? ᱢᱤᱫᱴᱟᱝ ᱥᱩᱛᱟᱹᱢ ᱥᱟᱥᱟᱝ ᱨᱮ ᱜᱟᱵᱟᱣ ᱦᱩᱭᱩᱜᱼᱟ, ᱟᱨ ᱚᱱᱟ ᱥᱟᱨᱡᱚᱢ ᱥᱟᱠᱟᱢ ᱨᱮᱱᱟᱜ ᱵᱷᱟᱲᱛᱩᱡ ᱯᱷᱩᱲᱩᱜ ᱨᱮ ᱪᱟᱣᱞᱮ ᱟᱨ ᱫᱷᱩᱵᱤ ᱜᱷᱟᱥ ᱢᱮᱥᱟ ᱠᱟᱛᱮ ᱚᱱᱟ ᱜᱤᱨᱟᱹ ᱵᱚᱱ ᱟᱥᱮᱱ ᱮᱫᱟ᱾ ᱟᱫᱚ ᱚᱱᱟ ᱛᱚᱯᱷᱟᱛ ᱫᱚ ᱢᱮᱱᱟᱜᱼᱟ᱾ ᱵᱷᱟᱸᱰᱟᱱ ᱨᱮᱠᱷᱟᱱ ᱛᱤᱠᱤ ᱪᱟᱣᱞᱮ, ᱵᱟᱯᱞᱟ ᱨᱮᱠᱷᱟᱱ ᱟᱫᱽᱣᱟ ᱪᱟᱣᱞᱮ, ᱟᱫᱽᱣᱟ ᱪᱟᱣᱞᱮ᱾ ᱵᱷᱟᱸᱰᱟᱱ ᱜᱤᱨᱟᱹ ᱠᱷᱟᱱ ᱠᱚᱭᱞᱟ ᱵᱚᱱ ᱢᱮᱥᱟᱜ ᱠᱟᱱᱟ, ᱵᱟᱯᱞᱟ ᱜᱤᱨᱟᱹ ᱠᱷᱟᱱ ᱫᱷᱩᱵᱤ ᱜᱷᱟᱥ ᱵᱚᱱ ᱢᱮᱥᱟᱜ ᱠᱟᱱᱟ, ᱱᱚᱝᱠᱟᱱᱟᱜ ᱢᱮᱱᱟᱜᱼᱟ᱾ ᱟᱫᱚ ᱱᱤᱛᱚᱜ ᱫᱚ ᱦᱟᱸᱜ ᱡᱟᱦᱟᱸ ᱵᱚᱱ ᱱᱚᱣᱟ ᱮᱞᱟᱠᱟ ᱨᱮ ᱡᱟᱦᱟᱸ ᱞᱮᱠᱟ ᱪᱚᱞ ᱢᱮᱱᱟᱜᱼᱟ, ᱡᱮ ᱵᱟᱯᱞᱟ ᱨᱮᱫᱚ ᱢᱚᱬᱮ ᱜᱚᱴᱟᱝ ᱠᱚ ᱜᱟᱹᱴ ᱮᱫᱟ᱾ ᱢᱚᱬᱮ ᱜᱚᱴᱟᱝ᱾ ᱟᱨ ᱢᱤᱢᱤᱫᱴᱮᱱ ᱡᱟᱭᱜᱟ ᱨᱮ ᱥᱟᱛᱴᱤ᱾ ᱟᱫᱚ ᱵᱟᱹᱲᱛᱤ ᱠᱟᱭᱛᱮ ᱧᱮᱞ ᱠᱟᱱᱟ ᱢᱚᱬᱮ ᱜᱚᱴᱟᱝ ᱜᱮ᱾ ᱢᱚᱬᱮ ᱜᱚᱴᱟᱝ᱾ ᱢᱚᱬᱮ ᱦᱚᱲᱟᱜ ᱜᱤᱨᱟᱹ ᱠᱟᱱᱟ, ᱢᱚᱬᱮ ᱜᱚᱴᱟᱝ ᱜᱤᱨᱟᱹ ᱛᱟᱦᱮᱱᱟ, ᱜᱟᱹᱴ ᱛᱟᱦᱮᱱᱟ᱾ ᱟᱨ ᱵᱷᱟᱸᱰᱟᱱ ᱨᱮᱫᱚ ᱯᱮᱭᱟ ᱜᱟᱹᱴ ᱛᱟᱦᱮᱱᱟ᱾ ᱯᱮᱭᱟ᱾ ᱟᱨ ᱥᱮᱸᱫᱽᱨᱟ ᱨᱮᱫᱚ ᱢᱤᱫᱴᱟᱝ ᱜᱮ ᱱᱤᱛᱚᱜ ᱫᱚ ᱦᱟᱸᱜ ᱢᱮᱱᱟᱜᱼᱟ, ᱞᱟᱲ ᱨᱮ ᱡᱟᱦᱟᱸ᱾ ᱦᱳᱭ᱾ ᱟᱨ ᱮᱱᱟ ᱫᱚ ᱠᱤᱱᱛᱩ ᱚᱸᱰᱮ ᱠᱷᱚᱱ ᱜᱮ ᱩᱛᱯᱚᱛᱤ ᱫᱚ ᱦᱩᱭ ᱠᱟᱱᱟ᱾ ᱩᱱᱫᱚ ᱚᱱᱟ ᱛᱤᱱᱟᱹᱜ ᱫᱤᱱ ᱦᱟᱸᱜ ᱵᱚᱱ ᱱᱮᱰᱟᱭᱮᱫᱟ, ᱩᱱᱟᱹᱜ ᱜᱮ ᱜᱤᱨᱟᱹ ᱛᱟᱦᱮᱸ ᱠᱟᱱᱟ᱾ ᱛᱟᱦᱞᱮ ᱱᱤᱛᱚᱜ ᱟᱢ ᱠᱩᱠᱞᱤ ᱠᱟᱱᱟᱢ ᱡᱮ ᱵᱟᱦᱟ ᱥᱚᱦᱨᱟᱭ ᱨᱮᱫᱚ ᱪᱮᱫᱟᱜ ᱵᱟᱠᱚ ᱜᱤᱨᱟᱹᱭᱟ? ᱵᱟᱵᱚᱱ ᱜᱤᱨᱟᱹᱭᱮᱫᱟ ᱪᱮᱫᱟᱜ? ᱦᱳᱭ᱾ ᱟᱨ ᱵᱟᱯᱞᱟ ᱵᱷᱟᱸᱰᱟᱱ ᱫᱚᱵᱚᱱ ᱜᱤᱨᱟᱹᱭᱮᱫᱟ ᱪᱮᱫᱟᱜ? ᱦᱳᱭ᱾ ᱟᱫᱚ ᱱᱤᱛᱚᱜ ᱦᱟᱸᱜ ᱢᱤᱫᱴᱟᱝ ᱠᱟᱛᱷᱟ ᱨᱟᱠᱟᱵ ᱟᱠᱟᱱᱟ ᱡᱮ ᱟᱵᱚ ᱫᱚ ᱢᱤᱫ ᱛᱮᱵᱚᱱ ᱵᱟᱦᱟᱜᱼᱟ, ᱢᱤᱫ ᱛᱮᱵᱚᱱ ᱥᱚᱦᱨᱟᱭᱚᱜᱼᱟ, ᱢᱤᱫ ᱛᱮᱵᱚᱱ ᱢᱟᱜ ᱢᱚᱬᱮᱜᱼᱟ, ᱢᱤᱫ ᱛᱮᱵᱚᱱ ᱫᱟᱸᱥᱟᱭᱚᱜᱼᱟ᱾ ᱟᱫᱚ ᱧᱮᱞ ᱛᱟᱵᱚᱱ ᱢᱮ ᱥᱮ ᱧᱮᱞ ᱛᱟᱵᱚᱱ ᱯᱮ ᱫᱤᱥᱚᱢ ᱦᱚᱲ ᱡᱮ ᱫᱟᱸᱥᱟᱭ ᱫᱚ ᱫᱟᱸᱥᱟᱭ ᱵᱚᱸᱜᱟ ᱢᱩᱞᱩᱜ ᱢᱚᱬᱮ ᱢᱟᱦᱟ ᱠᱚ ᱫᱟᱸᱥᱟᱭ ᱵᱚᱱ ᱮᱱᱮᱡ ᱠᱟᱱᱟ᱾ ᱚᱱᱟ ᱫᱚ ᱮᱠᱫᱚᱢ ᱜᱚᱴᱟ ᱵᱩᱴᱟᱹ ᱢᱮᱱᱟᱜ ᱛᱟᱵᱚᱱᱟ᱾ ᱛᱟᱦᱞᱮ ᱱᱚᱣᱟ ᱫᱚ ᱜᱤᱨᱟᱹ ᱨᱮᱱᱟᱜ ᱠᱳᱱᱳ ᱠᱟᱛᱷᱟ ᱵᱟᱝ ᱦᱤᱡᱩᱜ ᱠᱟᱱᱟ᱾ ᱟᱪᱪᱷᱟ᱾ ᱜᱚᱴᱟ ᱫᱤᱥᱚᱢ ᱡᱟᱠᱟᱛ ᱦᱚᱲ ᱠᱚ ᱵᱟᱲᱟᱭᱟ ᱡᱮ ᱫᱟᱸᱥᱟᱭ ᱵᱚᱸᱜᱟᱭ ᱢᱩᱞᱩᱜ ᱞᱮᱱᱠᱷᱟᱱ ᱢᱩᱞᱩᱜ ᱢᱚᱬᱮ ᱢᱟᱦᱟ ᱦᱤᱞᱳᱜ ᱠᱷᱚᱱ ᱫᱟᱸᱥᱟᱭ ᱠᱚ ᱮᱱᱮᱡᱟ᱾ ᱫᱟᱸᱥᱟᱭ ᱠᱚ ᱮᱱᱮᱡᱟ᱾ ᱟᱫᱚ ᱡᱟᱭᱦᱳᱠ, ᱢᱚᱬᱮ ᱢᱟᱦᱟ ᱵᱟᱠᱷᱟᱱ ᱛᱩᱨᱩᱭ ᱢᱟᱦᱟ, ᱟᱹᱰᱤ ᱡᱟᱭᱜᱟ ᱛᱩᱨᱩᱭ ᱢᱟᱦᱟ, ᱢᱟᱱᱮ ᱥᱚᱥᱴᱷᱤ ᱠᱷᱚᱱ ᱠᱚ ᱮᱱᱮᱡ ᱮᱫᱟ᱾ ᱟᱫᱚ ᱡᱟᱭᱦᱳᱠ, ᱚᱱᱟ ᱪᱟᱸᱫᱳ ᱦᱤᱥᱟᱹᱵ ᱛᱮ ᱚᱱᱟ ᱫᱚ ᱦᱩᱭᱱᱟ᱾ ᱚᱱᱠᱟ ᱜᱮ ᱵᱟᱦᱟ ᱫᱚ ᱛᱤᱥ ᱦᱚᱸ ᱵᱟᱝ ᱦᱩᱭᱩᱜᱼᱟ, ᱠᱷᱟᱹᱞᱤ ᱵᱟᱦᱟ ᱪᱟᱸᱫᱳ ᱜᱮ ᱦᱩᱭᱩᱜᱼᱟ᱾ ᱵᱟᱦᱟ ᱪᱟᱸᱫᱳ ᱜᱮ ᱦᱩᱭᱩᱜᱼᱟ᱾ ᱛᱟᱦᱞᱮ ᱵᱟᱦᱟ ᱪᱟᱸᱫᱳ ᱠᱩᱱᱟᱹᱢᱤ ᱨᱮᱵᱚᱱ ᱵᱟᱦᱟᱜᱼᱟ᱾ ᱯᱳᱭᱞᱳ ᱫᱚ ᱡᱟᱹᱱᱤᱡ ᱠᱷᱟᱱ ᱱᱚᱣᱟ ᱜᱮ ᱛᱟᱦᱮᱸ ᱠᱟᱱᱟ᱾ ᱠᱩᱱᱟᱹᱢᱤ᱾ ᱠᱟᱨᱚᱱ ᱵᱚᱸᱜᱟ ᱵᱩᱨᱩ ᱫᱚ ᱡᱷᱚᱛᱚ ᱠᱤᱪᱷᱩ ᱜᱮ ᱠᱩᱱᱟᱹᱢᱤ ᱨᱮᱜᱮ ᱵᱟᱹᱲᱛᱤ ᱠᱚ ᱵᱚᱸᱜᱟᱜ ᱠᱟᱱ ᱛᱟᱦᱮᱸ ᱠᱟᱱᱟ᱾ ᱢᱤᱫ ᱱᱚᱢᱵᱚᱨ ᱫᱚ ᱦᱩᱭᱩᱜ ᱠᱟᱱᱟ ᱢᱟᱨᱥᱟᱞ ᱨᱮᱱᱟᱜ ᱥᱚᱢᱚᱥᱥᱟ᱾ ᱥᱚᱢᱚᱥᱥᱟ᱾ ᱫᱚᱥᱟᱨ ᱫᱚ ᱦᱩᱭᱩᱜ ᱠᱟᱱᱟ ᱦᱟᱨᱟᱜ ᱠᱟᱱ ᱫᱚᱭ ᱪᱟᱸᱫᱳ, ᱡᱟᱦᱟᱸ ᱥᱩᱠᱞᱚ ᱯᱚᱠᱠᱷᱚ᱾ ᱦᱟᱨᱟᱜ ᱨᱮᱠᱷᱟᱱ ᱥᱩᱵᱷᱚ, ᱟᱨ ᱠᱮᱪᱟᱜ ᱨᱮᱠᱷᱟᱱ ᱚᱥᱩᱵᱷᱚ᱾ ᱚᱥᱩᱵᱷᱚ᱾ ᱥᱟᱫᱷᱟᱨᱚᱱ ᱟᱭᱰᱤᱭᱟ᱾ ᱚᱱᱟ ᱛᱮᱜᱮ ᱦᱟᱨᱟᱜ ᱪᱟᱸᱫᱳ ᱨᱮᱫᱚ ᱥᱮ ᱢᱩᱞᱩᱜ ᱪᱟᱸᱫᱳ ᱨᱮᱫᱚ ᱥᱮ ᱥᱩᱠᱞᱚ ᱯᱚᱠᱠᱷᱚ ᱨᱮᱫᱚ ᱱᱟᱣᱟ ᱵᱟᱹᱦᱩ, ᱢᱟᱨᱮ ᱵᱟᱹᱦᱩ, ᱱᱟᱣᱟ ᱵᱟᱹᱦᱩ, ᱱᱟᱣᱟ ᱡᱟᱶᱟᱭ ᱵᱚᱱ ᱧᱮᱞ ᱠᱚᱣᱟ᱾ ᱟᱹᱣᱲᱤ ᱦᱚᱲ ᱵᱚᱱ ᱵᱚᱜᱚᱡᱟ, ᱵᱩᱱᱤᱭᱟᱹᱫ ᱵᱚᱱ ᱛᱟᱲᱟᱣᱟ, ᱱᱚᱝᱠᱟᱱᱟᱜ ᱵᱷᱟᱜᱮ ᱠᱟᱹᱢᱤ, ᱥᱟᱹᱜᱩᱱ ᱠᱟᱹᱢᱤ ᱫᱚ ᱚᱱᱟ ᱥᱩᱠᱞᱚ ᱯᱚᱠᱠᱷᱚ ᱨᱮᱵᱚᱱ ᱮᱦᱚᱵᱮᱫ ᱛᱟᱦᱮᱸ ᱠᱟᱱᱟ᱾ ᱟᱪᱪᱷᱟ᱾ ᱛᱟᱦᱚᱞᱮ ᱱᱤᱛᱚᱜ ᱚᱱᱟ ᱞᱮᱠᱟᱛᱮ ᱧᱮᱞᱚᱜ ᱠᱟᱱᱟ, ᱟᱵᱚᱣᱟᱜ ᱡᱚᱛᱚ ᱵᱚᱸᱜᱟ ᱵᱩᱨᱩ ᱜᱮ ᱚᱱᱟ ᱠᱩᱱᱟᱹᱢᱤ ᱨᱮᱜᱮ ᱵᱟᱹᱲᱛᱤ ᱠᱟᱭᱛᱮ ᱛᱟᱦᱮᱸ ᱠᱟᱱ ᱞᱮᱠᱟ ᱟᱭᱩᱢᱟᱹᱱᱚᱜ ᱠᱟᱱᱟ᱾ ᱟᱭᱩᱢᱟᱹᱱᱚᱜ ᱠᱟᱱᱟ᱾ ᱡᱮᱞᱮᱠᱟ ᱥᱚᱦᱨᱟᱭ, ᱥᱚᱦᱨᱟᱭ ᱦᱚᱸ ᱥᱚᱦᱨᱟᱭ ᱵᱚᱸᱜᱟ ᱠᱩᱱᱟᱹᱢᱤ ᱨᱮᱜᱮ ᱵᱚᱱ ᱥᱚᱦᱨᱟᱭᱚᱜᱼᱟ᱾ ᱵᱟᱦᱟ ᱦᱚᱸ ᱵᱟᱦᱟ ᱵᱚᱸᱜᱟ ᱠᱩᱱᱟᱹᱢᱤ ᱨᱮᱜᱮ ᱵᱚᱱ ᱵᱟᱦᱟᱜᱼᱟ᱾ ᱠᱟᱨᱟᱢ ᱦᱚᱸ ᱟᱸᱜᱷᱟᱲ ᱵᱚᱸᱜᱟ ᱠᱩᱱᱟᱹᱢᱤ ᱨᱮᱵᱚᱱ ᱠᱟᱨᱟᱢᱚᱜᱼᱟ᱾ ᱡᱚᱢᱥᱤᱢ ᱦᱚᱸ ᱵᱟᱹᱭᱥᱟᱹᱠᱷ ᱵᱚᱸᱜᱟ ᱵᱟᱠᱷᱟᱱ ᱡᱷᱮᱸᱴ ᱵᱚᱸᱜᱟ ᱠᱩᱱᱟᱹᱢᱤ ᱨᱮᱵᱚᱱ ᱡᱚᱢᱥᱤᱢᱚᱜᱼᱟ᱾ ᱛᱟᱦᱞᱮ ᱱᱚᱜᱼᱚ ᱱᱚᱣᱟ ᱠᱚ ᱡᱟᱦᱟᱸ ᱪᱟᱸᱫᱳ ᱛᱮ ᱱᱤᱨᱫᱤᱥᱴᱚ ᱠᱚᱨᱟ ᱢᱮᱱᱟᱜᱼᱟ, ᱴᱷᱤᱠᱟᱹ ᱵᱩᱴᱟᱹ ᱠᱚᱨᱟ ᱢᱮᱱᱟᱜᱼᱟ᱾ ᱟᱪᱪᱷᱟ᱾ ᱟᱨ ᱫᱚ ᱚᱸᱰᱮ ᱫᱚ ᱜᱤᱨᱟᱹ ᱨᱮᱱᱟᱜ ᱠᱳᱱᱳ ᱫᱚᱨᱠᱟᱨ ᱜᱮ ᱵᱟᱝ ᱦᱤᱡᱩᱜ ᱠᱟᱱᱟ᱾ ᱜᱤᱨᱟᱹ ᱨᱮᱱᱟᱜ ᱫᱚᱨᱠᱟᱨ ᱵᱟᱹᱱᱩᱜᱼᱟ, ᱟᱪᱪᱷᱟ᱾ ᱛᱤᱥ ᱵᱚᱱ ᱥᱚᱦᱨᱟᱭᱚᱜᱼᱟ? ᱥᱚᱦᱨᱟᱭ ᱵᱚᱸᱜᱟ ᱠᱩᱱᱟᱹᱢᱤ ᱨᱮ᱾ ᱦᱳᱭ᱾ ᱛᱤᱥ ᱵᱚᱱ ᱵᱟᱦᱟᱜᱼᱟ? ᱵᱟᱦᱟ ᱵᱚᱸᱜᱟ ᱠᱩᱱᱟᱹᱢᱤ ᱨᱮ᱾ ᱛᱤᱥ ᱵᱚᱱ ᱫᱟᱸᱥᱟᱭ ᱵᱚᱱ ᱮᱱᱮᱡᱟ? ᱫᱟᱸᱥᱟᱭ ᱵᱚᱸᱜᱟ ᱢᱩᱞᱩᱜ ᱢᱚᱬᱮ ᱢᱟᱦᱟ ᱨᱮ᱾ ᱛᱟᱦᱞᱮ ᱱᱚᱝᱠᱟ ᱞᱮᱠᱟᱛᱮ ᱧᱮᱞᱚᱜ ᱠᱟᱱᱟ, ᱵᱟᱦᱟ, ᱥᱚᱦᱨᱟᱭ, ᱢᱟᱜ ᱢᱚᱬᱮ ᱠᱚᱨᱮ ᱫᱚ ᱵᱟᱵᱚᱱ ᱜᱤᱨᱟᱹᱭᱮᱫᱟ᱾ ᱟᱪᱪᱷᱟ᱾ ᱠᱤᱱᱛᱩ ᱵᱷᱟᱸᱰᱟᱱ ᱟᱨ ᱵᱟᱯᱞᱟ ᱫᱚ ᱟᱵᱚ ᱫᱚ ᱪᱟᱸᱫᱳ ᱧᱮᱞ ᱛᱮᱫᱚ ᱟᱹᱰᱤ ᱡᱟᱭᱜᱟ ᱨᱮ ᱵᱟᱵᱚᱱ ᱠᱚᱨᱟᱣ ᱮᱫᱟ᱾ ᱵᱟᱵᱚᱱ ᱠᱚᱨᱟᱣ ᱮᱫᱟ᱾ ᱟᱨ ᱚᱱᱟᱨᱮ ᱡᱩᱫᱤ ᱦᱚᱭᱛᱳ ᱪᱟᱸᱫᱳ ᱧᱮᱞ ᱛᱮᱵᱚᱱ ᱵᱟᱯᱞᱟᱜᱼᱟ ᱯᱩᱨᱱᱤᱢᱟ ᱨᱮ, ᱠᱩᱱᱟᱹᱢᱤ ᱨᱮ, ᱛᱟᱦᱞᱮ ᱚᱸᱰᱮ ᱦᱚᱭᱛᱳ ᱠᱩᱲᱤ ᱜᱤᱫᱽᱨᱟᱹ ᱠᱚᱲᱟ ᱜᱤᱫᱽᱨᱟᱹ ᱡᱚᱱᱢᱚ ᱫᱤᱱ ᱯᱟᱲᱟᱣ ᱫᱟᱲᱮᱭᱟᱜᱼᱟ᱾ ᱯᱟᱲᱟᱣ ᱫᱟᱲᱮᱭᱟᱜᱼᱟ᱾ ᱟᱨ ᱚᱱᱟ ᱫᱚ ᱵᱟᱯᱞᱟ ᱨᱮᱱᱟᱜ ᱪᱟᱸᱫᱳ ᱫᱚ ᱦᱩᱭᱩᱜ ᱠᱟᱱᱟ ᱢᱟᱜᱽ ᱵᱚᱸᱜᱟ ᱦᱚᱸᱠᱚ ᱵᱟᱯᱞᱟᱜᱼᱟ, ᱵᱟᱦᱟ ᱵᱚᱸᱜᱟ ᱦᱚᱸᱠᱚ ᱵᱟᱯᱞᱟᱜᱼᱟ, ᱵᱟᱹᱭᱥᱟᱹᱠᱷ ᱵᱚᱸᱜᱟ ᱦᱚᱸ, ᱡᱷᱮᱸᱴ ᱵᱚᱸᱜᱟ ᱦᱚᱸ, ᱟᱥᱟᱲ ᱵᱚᱸᱜᱟ ᱦᱚᱸ, ᱥᱟᱱ ᱵᱚᱸᱜᱟ ᱦᱚᱸ, ᱫᱟᱸᱥᱟᱭ ᱵᱚᱸᱜᱟ ᱦᱚᱸ, ᱥᱚᱦᱨᱟᱭ ᱵᱚᱸᱜᱟ ᱦᱚᱸ᱾ ᱟᱵᱚᱣᱟᱜ ᱱᱤᱛ ᱫᱷᱟᱹᱨᱤᱡ ᱡᱟᱦᱟᱸ ᱞᱮᱠᱟᱧ ᱟᱸᱡᱚᱢ ᱟᱠᱟᱫ ᱛᱟᱵᱚᱱᱟ, ᱚᱱᱟ ᱨᱮᱱᱟᱜ ᱫᱚ ᱱᱮᱰᱟ ᱜᱚᱴᱟ ᱫᱤᱱ ᱫᱚ ᱵᱟᱹᱱᱩᱜᱼᱟ ᱠᱷᱟᱱ᱾ ᱦᱳᱭ, ᱱᱮᱰᱟ ᱜᱚᱴᱟ ᱫᱤᱱ ᱫᱚ ᱵᱟᱹᱱᱩᱜᱼᱟ᱾ ᱟᱪᱪᱷᱟ, ᱟᱪᱪᱷᱟ᱾ ᱟᱨ ᱪᱟᱹᱛ ᱵᱚᱸᱜᱟ ᱟᱨ ᱵᱷᱟᱫᱚᱨ ᱵᱚᱸᱜᱟ ᱛᱮ ᱵᱟᱠᱚ ᱵᱟᱯᱞᱟᱜᱼᱟ᱾ ᱵᱟᱠᱚ ᱵᱟᱯᱞᱟᱜᱼᱟ, ᱦᱳᱭ᱾ ᱡᱟᱦᱟᱸ ᱠᱟᱨᱚᱱ ᱛᱮᱜᱮ᱾ ᱛᱟᱦᱞᱮ ᱵᱟᱹᱠᱤ 10 ᱜᱚᱴᱟᱝ ᱪᱟᱸᱫᱳ ᱜᱮᱠᱚ ᱵᱟᱯᱞᱟᱜᱼᱟ᱾ ᱟᱫᱚ ᱯᱩᱨᱱᱤᱢᱟ ᱨᱮ ᱵᱟᱯᱞᱟᱜᱼᱟᱭ ᱥᱮ ᱢᱩᱞᱩᱜ ᱢᱚᱬᱮ ᱢᱟᱦᱟ ᱨᱮ, ᱚᱱᱠᱟ ᱢᱟᱛᱚ ᱱᱤᱨᱫᱤᱥᱴᱚ ᱢᱟ ᱵᱟᱝ ᱜᱟᱱᱚᱜᱼᱟ᱾ ᱵᱟᱝ ᱜᱟᱱᱚᱜᱼᱟ᱾ ᱠᱟᱨᱚᱱ ᱡᱚᱱᱢᱚ ᱫᱤᱱ ᱨᱮᱱᱟᱜ ᱠᱚᱨᱮ ᱦᱤᱨᱯᱷᱤᱨ ᱢᱮᱱᱟᱜᱼᱟ᱾ ᱛᱟᱦᱞᱮ ᱚᱱᱟ ᱫᱚ ᱠᱩᱥᱤ ᱢᱚᱛᱚ ᱱᱮᱰᱟ ᱡᱚᱝ ᱦᱩᱭᱩᱜᱼᱟ᱾ ᱟᱪᱪᱷᱟ᱾ ᱛᱟᱦᱞᱮ ᱠᱩᱥᱤ ᱢᱚᱛᱚ ᱱᱮᱰᱟ ᱡᱚᱝ ᱦᱩᱭᱩᱜ ᱠᱷᱟᱱ ᱚᱱᱟ ᱛᱮᱜᱮ ᱵᱟᱯᱞᱟ ᱟᱨ ᱵᱷᱟᱸᱰᱟᱱ ᱫᱚᱠᱚ ᱜᱤᱨᱟᱹᱭᱟ᱾ ᱟᱪᱪᱷᱟ, ᱟᱪᱪᱷᱟ᱾ ᱱᱚᱜᱼᱚᱭ ᱡᱮ ᱱᱤᱛᱚᱜ ᱟᱵᱚ ᱛᱟᱞᱟᱨᱮ ᱠᱟᱛᱷᱟ ᱨᱟᱠᱟᱵ ᱠᱟᱫᱟ ᱡᱮ ᱢᱤᱫ ᱛᱮᱵᱚᱱ ᱵᱚᱸᱜᱟᱜᱼᱟ ᱪᱮᱫ ᱞᱮᱠᱟᱛᱮ, ᱚᱱᱮ ᱞᱟᱦᱟ ᱵᱷᱤᱰᱤᱭᱳ ᱨᱮᱦᱚᱸ ᱞᱟᱝ ᱞᱟᱹᱭ ᱠᱟᱫᱟ ᱡᱮ 1977 ᱨᱮ ᱵᱮᱛᱠᱩᱸᱫᱽᱨᱤ ᱨᱮᱠᱚ ᱜᱚᱴᱟ ᱞᱮᱫ ᱛᱟᱵᱚᱱᱟ᱾ ᱦᱳᱭ, ᱦᱳᱭ᱾ ᱛᱚ ᱚᱱᱟ ᱜᱚᱴᱟ ᱵᱩᱴᱟᱹ ᱠᱟᱛᱷᱟ ᱦᱚᱸ ᱵᱟᱵᱚᱱ ᱢᱟᱱᱟᱣ ᱵᱟᱛᱟᱣ ᱠᱟᱫᱟ᱾ ᱟᱹᱰᱤ ᱡᱟᱭᱜᱟ ᱨᱮ ᱛᱟᱞ ᱢᱤᱞ ᱵᱟᱝ ᱢᱤᱞᱟᱹᱜ ᱠᱟᱱᱟ᱾ ᱟᱫᱚ ᱱᱤᱛᱚᱜ ᱱᱚᱣᱟ ᱟᱢᱟᱜ ᱡᱟᱦᱟᱸ ᱠᱩᱠᱞᱤ ᱡᱮ ᱵᱟᱦᱟ ᱥᱚᱦᱨᱟᱭ ᱫᱚ ᱪᱮᱫᱟᱜ ᱵᱟᱠᱚ ᱜᱤᱨᱟᱹᱭᱟ? ᱟᱫᱚ ᱚᱱᱟ ᱫᱚ ᱫᱤᱱ ᱜᱚᱴᱟ ᱠᱚᱨᱟ ᱢᱮᱱᱟᱜᱼᱟ, ᱜᱤᱨᱟᱹ ᱫᱚᱨᱠᱟᱨ ᱪᱮᱫ? ᱦᱳᱭ, ᱟᱪᱪᱷᱟ, ᱦᱳᱭ᱾ ᱥᱚᱡᱷᱮ ᱩᱛᱛᱚᱨ᱾ ᱵᱟᱦᱟ ᱥᱚᱦᱨᱟᱭ ᱨᱮᱫᱚ ᱫᱤᱱ ᱜᱚᱴᱟ ᱠᱚᱨᱟ ᱢᱮᱱᱟᱜᱼᱟ᱾ ᱜᱚᱴᱟ ᱠᱚᱨᱟ ᱢᱮᱱᱟᱜᱼᱟ᱾ ᱟᱫᱚ ᱚᱱᱟᱛᱮ ᱱᱤᱛᱚᱜ ᱥᱚᱦᱨᱟᱭ ᱨᱮ ᱧᱮᱞᱚᱜ ᱠᱟᱱ ᱜᱮᱭᱟ, ᱟᱹᱰᱤ ᱡᱟᱭᱜᱟ ᱨᱮᱜᱮ ᱠᱩᱱᱟᱹᱢᱤ ᱨᱮᱜᱮ ᱠᱚ ᱥᱚᱦᱨᱟᱭᱚᱜ ᱠᱟᱱᱟ᱾ ᱟᱨ ᱚᱱᱟ ᱠᱚ ᱢᱮᱛᱟᱜ ᱠᱟᱱᱟ ᱥᱟᱹᱨᱤ ᱥᱚᱦᱨᱟᱭ᱾ ᱥᱟᱹᱨᱤ ᱥᱚᱦᱨᱟᱭ᱾ ᱟᱨ ᱟᱵᱚ ᱫᱚ ᱥᱚᱦᱨᱟᱭ ᱵᱚᱸᱜᱟ ᱢᱩᱞᱩᱜ ᱵᱟᱨᱥᱤᱧ ᱨᱮᱵᱚᱱ ᱥᱚᱦᱨᱟᱭᱚᱜ ᱠᱟᱱᱟ, ᱱᱤᱭᱟᱹ ᱥᱤᱞᱫᱟᱹ ᱢᱚᱛᱚ, ᱵᱷᱟᱴ ᱱᱤᱭᱟᱹ ᱠᱚᱨᱮ ᱫᱚ᱾ ᱦᱳᱭ᱾ ᱠᱷᱟᱱ ᱵᱮᱥᱤᱨ ᱵᱷᱟᱜᱽ ᱜᱮ ᱠᱩᱱᱟᱹᱢᱤ ᱨᱮᱜᱮ ᱠᱚ ᱥᱚᱦᱨᱟᱭᱚᱜ ᱠᱟᱱᱟ᱾ ᱟᱨ ᱱᱤᱭᱟᱹ ᱠᱚᱨᱮ ᱦᱚᱸ ᱠᱩᱱᱟᱹᱢᱤ ᱨᱮᱜᱮ ᱵᱟᱹᱲᱛᱤ ᱠᱟᱭᱛᱮ ᱠᱚ ᱵᱚᱸᱜᱟᱜ ᱠᱟᱱᱟ᱾ ᱵᱚᱸᱜᱟᱜ ᱠᱟᱱᱟ ᱠᱚ᱾ ᱡᱟᱦᱟᱸᱭ ᱜᱚᱲᱟ ᱨᱮᱠᱚ ᱵᱚᱸᱜᱟᱜ ᱠᱟᱱᱟ, ᱠᱩᱱᱟᱹᱢᱤ ᱨᱮᱜᱮ ᱠᱚ ᱵᱚᱸᱜᱟᱜ ᱠᱟᱱᱟ᱾ ᱟᱨ ᱩᱱᱜᱮ ᱠᱷᱩᱱᱴᱟᱹᱣ ᱦᱚᱸ ᱟᱹᱰᱤ ᱡᱟᱭᱜᱟ ᱨᱮ ᱦᱩᱭᱩᱜ ᱠᱟᱱ ᱜᱮᱭᱟ᱾ ᱛᱟᱦᱞᱮ ᱱᱚᱣᱟ ᱡᱩᱫᱤ ᱴᱷᱤᱠᱟ, ᱛᱟᱦᱞᱮ ᱱᱚᱣᱟ ᱞᱟᱹᱭ ᱦᱩᱭᱩᱜᱼᱟ ᱡᱮ ᱵᱟᱦᱟ, ᱥᱚᱦᱨᱟᱭ, ᱟᱵᱚᱣᱟᱜ ᱵᱚᱸᱜᱟ ᱵᱩᱨᱩ ᱠᱚ, ᱫᱟᱸᱥᱟᱭ ᱠᱚ, ᱮᱨᱚᱜ ᱥᱤᱢ ᱠᱚ, ᱢᱟᱜ ᱢᱚᱬᱮ ᱠᱚ, ᱡᱮᱢᱚᱱ ᱢᱟᱜ ᱢᱚᱬᱮ ᱫᱚᱠᱚ ᱜᱚᱴᱟ ᱟᱠᱟᱫᱟ ᱵᱟᱹᱭᱥᱟᱹᱠᱷ ᱵᱚᱸᱜᱟ ᱠᱩᱱᱟᱹᱢᱤ᱾ ᱵᱟᱹᱭᱥᱟᱹᱠᱷ ᱵᱚᱸᱜᱟ ᱠᱩᱱᱟᱹᱢᱤ᱾ ᱱᱤᱭᱟᱹ ᱡᱟᱦᱟᱸ ᱨᱤᱡᱩᱞᱩᱥᱚᱱ ᱨᱮ ᱧᱮᱞ ᱦᱩᱭ ᱠᱟᱱᱟ᱾ ᱦᱳᱭ᱾ ᱛᱟᱦᱞᱮ ᱫᱚ ᱵᱟᱹᱭᱥᱟᱹᱠᱷ ᱵᱚᱸᱜᱟ ᱠᱩᱱᱟᱹᱢᱤ ᱠᱷᱟᱱ ᱫᱚ ᱠᱳᱱᱳ ᱜᱤᱨᱟᱹ ᱫᱚᱨᱠᱟᱨ ᱵᱟᱝ᱾ ᱞᱟᱹᱭ ᱟᱫᱮᱭᱟᱢ ᱵᱟᱹᱭᱥᱟᱹᱠᱷ ᱠᱩᱱᱟᱹᱢᱤ᱾ ᱫᱤᱥᱚᱢ ᱦᱚᱲ ᱴᱷᱮᱱ ᱱᱚᱣᱟ ᱫᱚ ᱜᱚᱴᱟ ᱠᱚᱨᱟ ᱜᱮ ᱢᱮᱱᱟᱜᱼᱟ᱾ ᱛᱟᱦᱞᱮ ᱟᱢ ᱡᱟᱦᱟᱸ ᱠᱩᱠᱞᱤᱢ ᱫᱚᱦᱚ ᱠᱮᱫᱟ ᱡᱮ ᱵᱟᱦᱟ ᱥᱚᱦᱨᱟᱭ ᱫᱚ ᱪᱮᱫᱟᱜ ᱵᱟᱠᱚ ᱜᱤᱨᱟᱹᱭᱟ ᱟᱨ ᱵᱟᱯᱞᱟ ᱵᱷᱟᱸᱰᱟᱱ ᱫᱚ ᱪᱮᱫᱟᱜ ᱠᱚ ᱜᱤᱨᱟᱹᱭᱟ? ᱟᱪᱪᱷᱟ᱾ ᱚᱱᱟ ᱨᱮᱱᱟᱜ ᱩᱛᱛᱚᱨ ᱫᱚ ᱦᱩᱭᱩᱜ ᱠᱟᱱᱟ ᱚᱱᱟ ᱫᱤᱱ ᱱᱤᱨᱫᱤᱥᱴᱚ ᱞᱟᱹᱜᱤᱫ, ᱫᱤᱱ ᱵᱟᱪᱷᱟᱣ ᱞᱟᱹᱜᱤᱫ ᱛᱮ᱾ ᱟᱪᱪᱷᱟ᱾ ᱛᱟᱦᱞᱮ ᱵᱟᱯᱞᱟ ᱵᱷᱟᱸᱰᱟᱱ ᱨᱮᱱᱟᱜ ᱫᱤᱱ ᱫᱚ ᱱᱤᱨᱫᱤᱥᱴᱚ ᱠᱚᱨᱟ ᱵᱟᱹᱱᱩᱜᱼᱟ᱾ ᱟᱨ ᱵᱟᱦᱟ ᱥᱚᱦᱨᱟᱭ ᱥᱮ ᱮᱴᱟᱜ ᱮᱴᱟᱜ ᱵᱚᱸᱜᱟ ᱵᱩᱨᱩ ᱠᱚᱨᱮ ᱫᱚ ᱫᱤᱱ ᱫᱚ ᱱᱤᱨᱫᱤᱥᱴᱚ ᱠᱚᱨᱟ ᱜᱮ ᱛᱟᱦᱮᱸ ᱠᱟᱱ ᱛᱟᱵᱚᱱᱟ ᱥᱮᱫᱟᱭ ᱫᱚ᱾ ᱟᱪᱪᱷᱟ᱾ ᱠᱟᱨᱟᱢ ᱦᱚᱸ ᱯᱩᱨᱱᱤᱢᱟ ᱪᱷᱟᱲᱟ ᱵᱟᱠᱚ ᱠᱟᱨᱟᱢᱚᱜᱼᱟ᱾ ᱛᱚ ᱱᱤᱛᱚᱜ ᱫᱚ ᱢᱟᱹᱱᱢᱤ ᱵᱚᱱ ᱥᱟᱸᱜᱮ ᱠᱟᱱᱟ, ᱟᱹᱰᱤ ᱨᱚᱠᱚᱢ ᱢᱟᱱᱮ ᱱᱤᱭᱚᱢ ᱠᱟᱹᱱᱩᱱ ᱵᱟᱵᱚᱱ ᱯᱟᱞᱚᱱ ᱫᱟᱲᱮᱭᱟᱜ ᱠᱟᱱᱛᱮ ᱦᱟᱱᱮ ᱵᱷᱟᱫᱚᱨ ᱵᱚᱸᱜᱟ ᱦᱚᱸᱵᱚᱱ ᱠᱟᱨᱟᱢᱚᱜ ᱠᱟᱱ ᱜᱮᱭᱟ᱾ ᱵᱷᱟᱫᱚᱨ ᱵᱚᱸᱜᱟ ᱵᱚᱱ ᱡᱟᱣᱟ ᱠᱟᱨᱟᱢ ᱮᱫᱟ᱾ ᱦᱳᱭ᱾ ᱫᱟᱸᱥᱟᱭ ᱵᱚᱸᱜᱟ ᱠᱚ ᱠᱟᱨᱟᱢᱚᱜ ᱠᱟᱱᱟ, ᱥᱚᱦᱨᱟᱭ ᱵᱚᱸᱜᱟ ᱠᱚ ᱠᱟᱨᱟᱢᱚᱜ ᱠᱟᱱᱟ, ᱟᱸᱜᱷᱟᱲ ᱵᱚᱸᱜᱟ ᱦᱚᱸ, ᱮᱢᱚᱱ ᱪᱮᱫ ᱱᱤᱛᱚᱜ ᱦᱟᱱᱮ ᱵᱟᱦᱟ ᱯᱟᱛᱟ ᱥᱮᱫ ᱦᱚᱸ ᱪᱟᱞᱟᱣ ᱟᱠᱟᱱᱟ᱾ ᱪᱟᱞᱟᱣ ᱟᱠᱟᱱᱟ᱾ ᱟᱫᱚ ᱚᱱᱟ ᱫᱚ ᱦᱟᱱᱮ ᱫᱤᱱ ᱠᱚ ᱱᱮᱰᱟᱭᱮᱫᱟ᱾ ᱫᱤᱱ ᱠᱚ ᱱᱮᱰᱟᱭ ᱨᱮᱦᱚᱸ ᱜᱤᱨᱟᱹ ᱛᱚ ᱵᱟᱠᱚ ᱜᱤᱨᱟᱹ ᱛᱚᱞ ᱮᱫᱟ᱾ ᱵᱟᱠᱚ ᱜᱤᱨᱟᱹᱭᱮᱫᱟ᱾ ᱡᱮ ᱠᱟᱨᱟᱢ ᱨᱮᱱᱟᱜ ᱜᱤᱨᱟᱹ ᱤᱫᱤ ᱦᱚᱴᱚᱧ ᱪᱟᱞᱟᱣ ᱟᱠᱟᱱᱟ, ᱥᱚᱦᱨᱟᱭ ᱨᱮᱱᱟᱜ ᱜᱤᱨᱟᱹ ᱤᱫᱤ ᱦᱚᱴᱚᱧ ᱪᱟᱞᱟᱣ, ᱱᱚᱝᱠᱟᱱᱟᱜ ᱫᱚ ᱵᱟᱝ ᱟᱸᱡᱚᱢ ᱟᱠᱟᱱᱟ᱾ ᱵᱟᱝ ᱟᱸᱡᱚᱢ ᱟᱠᱟᱱᱟ᱾ ᱥᱚᱦᱨᱟᱭ ᱫᱚᱠᱚ ᱱᱮᱣᱛᱟ ᱠᱚᱣᱟ᱾ ᱡᱟᱦᱟᱸᱭ ᱵᱟᱦᱟᱜ ᱠᱟᱱᱟᱭ, ᱦᱚᱯᱚᱱ ᱮᱨᱟ ᱡᱟᱶᱟᱭ ᱠᱚ ᱱᱮᱣᱛᱟ ᱠᱚᱣᱟ, ᱜᱤᱨᱟᱹ ᱫᱚ ᱵᱟᱠᱚ ᱤᱫᱤ ᱦᱚᱴᱚ ᱠᱚᱣᱟ᱾ ᱵᱟᱝ᱾ ᱛᱟᱦᱞᱮ ᱱᱮᱜᱼᱮ ᱱᱤᱭᱟᱹ ᱠᱟᱨᱚᱱ ᱛᱮ ᱟᱵᱚ ᱵᱚᱱ ᱟᱭᱩᱢᱟᱹᱱ ᱫᱟᱲᱮᱭᱟᱜᱼᱟ ᱡᱮ ᱦᱟᱯᱲᱟᱢ ᱠᱚ ᱛᱤᱱᱟᱹᱜ ᱜᱟᱹᱦᱤᱨ ᱟᱹᱠᱤᱞ ᱠᱟᱛᱮ ᱟᱵᱚᱣᱟᱜ ᱫᱤᱱ ᱠᱚ ᱱᱤᱨᱜᱷᱚᱱᱴᱚ ᱠᱚ ᱜᱚᱴᱟ ᱟᱠᱟᱫᱟ᱾ ᱵᱚᱸᱜᱟ ᱵᱩᱨᱩ ᱱᱮᱰᱟ ᱫᱚ ᱠᱩᱱᱟᱹᱢᱤ ᱨᱮ, ᱟᱨ ᱡᱟᱦᱟᱸ ᱜᱚᱡ ᱜᱩᱨ, ᱪᱷᱟᱹᱴᱭᱟᱹᱨ, ᱱᱚᱣᱟ ᱠᱚᱫᱚ ᱢᱟᱱᱮ ᱜᱤᱨᱟᱹ ᱛᱚᱞ ᱦᱩᱭᱩᱜᱼᱟ᱾ ᱡᱩᱫᱤ ᱪᱷᱟᱹᱴᱭᱟᱹᱨ ᱫᱚ ᱵᱟᱠᱚ ᱛᱚᱞ ᱮᱫᱟ ᱜᱤᱨᱟᱹ, ᱪᱷᱟᱹᱴᱭᱟᱹᱨ ᱫᱚ ᱩᱱ ᱢᱟᱨᱟᱝ ᱚᱱᱩᱥᱴᱷᱟᱱ ᱫᱚ ᱵᱟᱝ ᱠᱟᱱᱟ, ᱟᱹᱰᱤ ᱦᱩᱰᱤᱧ ᱜᱮᱭᱟ᱾ ᱯᱮᱲᱟ ᱦᱚᱸ ᱚᱱᱠᱟ ᱧᱟᱢ ᱧᱟᱢ ᱛᱮ ᱵᱟᱠᱚ ᱠᱷᱚᱡᱽ ᱠᱚᱣᱟ᱾ ᱵᱟᱠᱚ ᱠᱷᱚᱡᱽ ᱠᱚᱣᱟ᱾ ᱪᱷᱟᱹᱴᱭᱟᱹᱨ ᱠᱚᱫᱚ ᱠᱮᱵᱚᱞ ᱱᱟᱹᱭᱦᱟᱹᱨ ᱛᱚᱨᱚᱯ ᱨᱮᱱ ᱟᱨ ᱟᱹᱛᱩ ᱦᱚᱲ ᱠᱷᱟᱱ ᱜᱮ ᱦᱩᱭᱩᱜᱼᱟ᱾ ᱟᱫᱚ ᱚᱱᱟ ᱦᱚᱸ ᱠᱤᱱᱛᱩ ᱞᱟᱹᱭ ᱜᱟᱱ ᱞᱮᱠᱷᱟᱱ ᱫᱤᱱ ᱫᱚ ᱱᱤᱨᱫᱤᱥᱴᱚ ᱠᱚᱨᱟ ᱢᱮᱱᱟᱜᱼᱟ᱾ ᱱᱤᱨᱫᱤᱥᱴᱚ ᱠᱚᱨᱟ ᱢᱮᱱᱟᱜᱼᱟ᱾ ᱪᱷᱟᱹᱴᱭᱟᱹᱨ ᱫᱚ᱾ ᱟᱪᱪᱷᱟ᱾ ᱛᱟᱦᱞᱮ ᱱᱚᱰᱮ ᱦᱚᱸ ᱚᱱᱟ ᱦᱤᱡᱩᱜᱼᱟ, ᱪᱷᱟᱹᱴᱭᱟᱹᱨ ᱨᱮ ᱪᱮᱫᱟᱜ ᱵᱟᱠᱚ ᱜᱤᱨᱟᱹᱭᱟ? ᱵᱟᱯᱞᱟ ᱨᱮ ᱜᱤᱨᱟᱹᱭᱮᱫᱟᱭ, ᱵᱷᱟᱸᱰᱟᱱ ᱨᱮ ᱜᱤᱨᱟᱹᱭᱮᱫᱟᱭ, ᱢᱟᱹᱱᱢᱤᱭᱟᱜ ᱠᱟᱹᱢᱤ ᱛᱚ᱾ ᱦᱳᱭ, ᱦᱳᱭ᱾ ᱛᱟᱦᱞᱮ ᱪᱷᱟᱹᱴᱭᱟᱹᱨ ᱨᱮ ᱪᱮᱫᱟᱜ ᱵᱟᱭ, ᱱᱚᱣᱟ ᱦᱚᱸ ᱚᱱᱟ ᱟᱢᱟᱜ ᱠᱩᱠᱞᱤ ᱥᱟᱶᱛᱮ ᱡᱚᱭᱮᱱ ᱜᱟᱱᱚᱜᱼᱟ᱾ ᱦᱳᱭ, ᱦᱳᱭ᱾ ᱛᱟᱦᱞᱮ ᱱᱚᱰᱮ ᱦᱚᱸ ᱧᱮᱞ ᱛᱮ ᱜᱟᱱ ᱞᱮᱠᱷᱟᱱ ᱡᱮ ᱟᱵᱚᱣᱟᱜ ᱫᱚ ᱜᱤᱫᱽᱨᱟᱹ ᱡᱟᱦᱟᱸ ᱦᱤᱞᱳᱜ ᱡᱚᱱᱢᱚ ᱠᱟᱛᱮ ᱱᱟᱨᱛᱟ ᱦᱩᱭᱩᱜᱼᱟ, 5 ᱢᱟᱦᱟ ᱦᱤᱞᱳᱜ ᱜᱮ 5 ᱢᱟᱦᱟ ᱫᱚ ᱦᱩᱭᱩᱜᱼᱟ᱾ ᱟᱪᱪᱷᱟ᱾ ᱢᱟᱱᱮ 5 ᱢᱟᱦᱟ ᱜᱮ ᱦᱤᱞᱳᱜ ᱜᱮ ᱦᱚᱭᱚ ᱨᱩᱣᱟᱹᱲ ᱦᱩᱭᱩᱜᱼᱟ᱾ ᱟᱨ ᱱᱚᱣᱟ ᱫᱤᱱ ᱦᱤᱞᱳᱜ ᱪᱷᱟᱹᱴᱭᱟᱹᱨ ᱦᱩᱭᱩᱜᱼᱟ᱾ ᱪᱷᱟᱹᱴᱭᱟᱹᱨ᱾ ᱛᱟᱦᱞᱮ ᱡᱚᱠᱷᱚᱱ ᱜᱮ ᱜᱤᱫᱽᱨᱟᱹᱭ ᱡᱚᱱᱢᱚ ᱮᱱᱟ, ᱚᱴᱳᱢᱮᱴᱤᱠ ᱡᱚᱛᱚ ᱦᱚᱲ ᱠᱚ ᱵᱟᱲᱟᱭ ᱠᱮᱫᱟ ᱡᱮ ᱛᱤᱥ ᱱᱩᱭᱟᱜ 5 ᱢᱟᱦᱟ ᱦᱩᱭᱩᱜᱼᱟ᱾ ᱟᱪᱪᱷᱟ᱾ ᱟᱨ ᱛᱤᱥ ᱪᱷᱟᱹᱴᱭᱟᱹᱨ ᱦᱩᱭᱩᱜᱼᱟ᱾ ᱛᱟᱦᱞᱮ ᱜᱤᱨᱟᱹ ᱫᱚ ᱠᱳᱱᱳ ᱫᱚᱨᱠᱟᱨ ᱢᱮᱱᱟᱜᱼᱟ ᱠᱤ? ᱫᱚᱨᱠᱟᱨ ᱜᱮ ᱵᱟᱹᱱᱩᱜ ᱟᱱᱟ᱾ ᱩᱛᱛᱚᱨ ᱠᱚ ᱫᱚᱢᱮ ᱥᱚᱡᱷᱮ ᱜᱮᱭᱟ᱾ ᱦᱳᱭ, ᱦᱳᱭ᱾ ᱛᱟᱦᱞᱮ ᱱᱮᱜᱼᱮ ᱱᱤᱭᱟᱹ ᱠᱚ ᱠᱟᱛᱷᱟ ᱠᱚᱵᱚᱱ ᱫᱤᱥᱟᱹ ᱞᱮᱠᱷᱟᱱ ᱟᱵᱚ ᱫᱚ ᱢᱤᱫ ᱛᱮᱵᱚᱱ ᱠᱟᱹᱢᱤ ᱫᱟᱲᱮᱭᱟᱜᱼᱟ᱾ ᱟᱪᱪᱷᱟ᱾ ᱟᱫᱚ ᱱᱚᱣᱟ ᱨᱮᱱᱟᱜ ᱩᱛᱛᱚᱨ ᱫᱚ ᱱᱚᱣᱟ ᱜᱮ ᱦᱩᱭᱩᱜ ᱠᱟᱱᱟ ᱡᱮ ᱡᱟᱦᱟᱱᱟᱜ ᱫᱤᱱ ᱱᱮᱰᱟ ᱠᱚᱨᱟ ᱢᱮᱱᱟᱜᱼᱟ, ᱚᱱᱟ ᱜᱤᱨᱟᱹ ᱨᱮᱱᱟᱜ ᱞᱟᱹᱠᱛᱤ ᱵᱟᱝ ᱦᱤᱡᱩᱜᱼᱟ᱾ ᱵᱟᱝ ᱦᱤᱡᱩᱜᱼᱟ᱾ ᱡᱟᱦᱟᱱᱟᱜ ᱫᱤᱱ ᱱᱮᱰᱟ ᱠᱚᱨᱟ ᱵᱟᱹᱱᱩᱜᱼᱟ, ᱫᱚᱨᱠᱟᱨ ᱢᱚᱛᱚ ᱱᱮᱰᱟ ᱦᱩᱭᱩᱜᱼᱟ, ᱚᱱᱟ ᱨᱮᱜᱮ ᱜᱤᱨᱟᱹ ᱫᱚᱵᱚᱱ ᱜᱤᱨᱟᱹᱭᱮᱫᱟ᱾ ᱜᱤᱨᱟᱹᱭᱮᱫᱟ᱾ ᱴᱷᱤᱠᱟᱹᱱ ᱜᱮᱭᱟ, ᱛᱮᱦᱮᱧ ᱟᱵᱚᱱᱤᱡ ᱵᱤᱱᱛᱤ ᱜᱩᱨᱩ ᱢᱟᱹᱱ ᱞᱚᱵᱟ ᱢᱩᱨᱢᱩ ᱟᱹᱰᱤ ᱪᱮᱦᱨᱟᱭ ᱞᱟᱹᱭ ᱟᱸᱡᱚᱢᱟᱫ ᱵᱚᱱᱟ ᱡᱮ ᱵᱟᱦᱟ ᱨᱮ, ᱥᱚᱦᱨᱟᱭ ᱨᱮ ᱪᱮᱫᱟᱜ ᱵᱟᱵᱚ ᱜᱤᱨᱟᱹᱭᱟ᱾ ᱟᱨ ᱧᱮᱧᱮᱞᱤᱭᱟᱹ ᱠᱚᱴᱷᱮᱱ ᱱᱮᱦᱚᱨ ᱛᱟᱦᱮᱱ ᱠᱟᱱᱟ, ᱢᱟ ᱟᱯᱮ ᱠᱚᱦᱚᱸ ᱵᱤᱪᱟᱹᱨ ᱟᱪᱟᱨ ᱛᱟᱵᱚᱱ ᱯᱮ ᱟᱨ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ ᱟᱯᱮᱭᱟᱜ ᱚᱯᱤᱱᱤᱭᱚᱱ᱾ ᱤᱱᱟᱹ ᱜᱷᱟᱹᱲᱤᱡ ᱢᱟ ᱛᱟᱦᱚᱞᱮ ᱥᱟᱱᱟᱢ ᱠᱚᱴᱷᱮᱱ ᱟᱫᱚ ᱱᱚᱣᱟ ᱜᱮ ᱦᱩᱭᱩᱜ ᱠᱟᱱᱟ ᱢᱟᱨᱟᱝ ᱠᱟᱛᱷᱟ, ᱡᱮ ᱱᱚᱣᱟ ᱠᱟᱛᱷᱟ ᱫᱚ ᱟᱞᱚᱯᱮ ᱵᱟᱛᱟᱣᱟ, ᱟᱞᱚᱯᱮ ᱵᱟᱛᱟᱣᱟ ᱡᱮ ᱱᱚᱣᱟ ᱜᱮ ᱴᱷᱤᱠᱟ᱾ ᱱᱚᱣᱟ ᱫᱚ ᱟᱯᱮ ᱴᱷᱮᱱ ᱵᱤᱪᱟᱹᱨ ᱟᱪᱟᱨ ᱞᱟᱹᱜᱤᱫ ᱫᱟᱭᱵᱷᱟᱨ ᱮᱢ ᱦᱩᱭᱱᱟ᱾ ᱦᱳᱭ᱾ ᱟᱯᱮ ᱵᱤᱪᱟᱹᱨ ᱠᱟᱛᱮ ᱞᱟᱹᱭ ᱛᱟᱵᱚᱱ ᱯᱮ ᱡᱮ ᱱᱚᱣᱟ ᱠᱟᱛᱷᱟ ᱠᱤ ᱴᱷᱤᱠᱟ? ᱦᱳᱭ᱾ ᱪᱮᱫᱟᱜ ᱥᱮ ᱱᱤᱛᱚᱜ ᱡᱟᱦᱟᱸ ᱞᱮᱠᱟ ᱞᱟᱹᱭᱚᱜ ᱠᱟᱱᱟ, ᱱᱤᱛᱚᱜ ᱫᱚ ᱞᱟᱹᱞᱟᱹᱭ ᱵᱟᱝ ᱥᱟᱱᱟ ᱠᱟᱱᱟ ᱡᱮ ᱤᱧ ᱡᱟᱦᱟᱸᱧ ᱞᱟᱹᱭᱫᱟ ᱚᱱᱟ ᱴᱷᱤᱠᱟ ᱢᱮᱱᱛᱮ᱾ ᱦᱳᱭ, ᱦᱳᱭ᱾ ᱟᱫᱚ ᱱᱚᱣᱟ ᱫᱚ ᱡᱟᱣᱜᱮ ᱦᱟᱸᱜ ᱠᱷᱟᱱ ᱨᱚᱲ ᱫᱟᱨᱟ ᱛᱟᱦᱮᱱ ᱠᱟᱱ ᱜᱮᱭᱟ᱾ ᱮᱠᱫᱚᱢ, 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 ᱮᱠᱫᱚᱢ᱾ ᱟᱯᱮ ᱠᱚᱦᱚᱸ ᱵᱤᱪᱟᱹᱨ ᱛᱟᱵᱚᱱ ᱯᱮ ᱟᱨ ᱠᱚᱢᱮᱱᱴ ᱛᱟᱞᱟᱛᱮ ᱟᱯᱮᱭᱟᱜ ᱚᱯᱤᱱᱤᱭᱚᱱ ᱮᱢ ᱛᱟᱵᱚᱱ ᱯᱮ᱾ ᱤᱱᱟᱹ ᱜᱷᱟᱹᱲᱤᱡ ᱢᱟ ᱛᱟᱦᱚᱞᱮ ᱜᱩᱨᱩ ᱵᱟᱵᱟ, ᱡᱚᱦᱟᱨ ᱪᱟᱞ ᱠᱟᱛᱮ ᱥᱟᱶᱛᱮ ᱧᱮᱧᱮᱞᱤᱭᱟᱹ ᱠᱚᱦᱚᱸ ᱡᱚᱦᱟᱨ ᱪᱟᱞ ᱠᱟᱛᱮ ᱛᱮᱦᱮᱧᱟᱜ ᱜᱟᱞᱢᱟᱨᱟᱣ ᱫᱚᱞᱟᱝ ᱢᱩᱪᱟᱹᱫᱟ᱾ ᱧᱟᱯᱟᱢ ᱟᱵᱚᱱ ᱛᱟᱭᱚᱢ ᱫᱟᱨᱟᱢ ᱱᱟᱣᱟ ᱵᱷᱤᱰᱤᱭᱳ ᱨᱮ᱾ ᱥᱮ ᱤᱱᱟᱹ ᱜᱷᱟᱹᱲᱤᱡ ᱢᱟ ᱛᱟᱦᱚᱞᱮ ᱥᱟᱱᱟᱢ ᱠᱚᱜᱮ ᱡᱚᱦᱟᱨ᱾